ᱮ ᱢᱟᱹᱭ, ᱛᱮᱦᱮᱧ ᱨᱮ ᱞᱩᱜᱽᱲᱤ ᱠᱚ ᱥᱟᱯᱷᱟᱭ ᱛᱟᱢ, ᱜᱟᱯᱟ ᱠᱷᱚᱱ ᱫᱚ ᱥᱚᱢᱚᱨ ᱠᱳᱨᱥ ᱪᱟᱞᱟᱣ ᱦᱩᱭ ᱟᱢᱟ᱾ ᱜᱟᱯᱟᱧ ᱪᱟᱞᱟᱜᱼᱟ ᱵᱟ ᱫᱟ᱾ ᱦᱳᱭ᱾ ᱚᱱᱟ ᱵᱟᱨᱤᱯᱚᱫᱟ ᱨᱮᱧ ᱴᱷᱤᱠ ᱠᱟᱜ ᱢᱮᱭᱟ, ᱟᱢ ᱱᱤᱭᱟᱹ ᱥᱚᱢᱚᱨ ᱠᱳᱨᱥ ᱪᱟᱵᱟᱭ ᱢᱮ, ᱤᱱᱟᱹ ᱯᱚᱨᱮ ᱱᱟᱦᱟᱜ ᱰᱤᱵᱷᱟᱭᱤᱱ ᱠᱚᱞᱮᱡᱽ ᱨᱮ ᱮᱰᱢᱤᱥᱚᱱ ᱦᱩᱭᱩᱜᱼᱟ᱾ ᱮ ᱫᱟ, ᱱᱚᱣᱟ ᱥᱩᱨ ᱧᱚᱜ ᱨᱤᱧ ᱠᱚᱞᱮᱡᱽ ᱠᱮᱭᱟ ᱦᱩᱱᱟᱹᱝ, ᱟᱫᱚ ᱩᱱᱟᱹᱜ ᱥᱟᱺᱜᱤᱧ ᱨᱮ᱾ ᱮ ᱢᱟᱹᱭ, ᱟᱫᱚ ᱱᱚᱣᱟ ᱥᱩᱨ ᱧᱚᱜ ᱨᱮᱢ ᱠᱚᱞᱮᱡᱟ? ᱱᱚᱣᱟ ᱥᱩᱨ ᱧᱚᱜ ᱨᱮ ᱠᱚᱨᱮ ᱫᱚ ᱵᱮᱥ ᱠᱚᱞᱮᱡᱽ ᱯᱟᱲᱦᱟᱣ ᱠᱚᱫᱚ ᱵᱟᱝ ᱦᱩᱭᱩᱜ ᱠᱟᱱᱟ᱾ ᱟᱨ ᱟᱢ ᱢᱤᱫᱴᱮᱱ ᱥᱩᱨ ᱨᱮᱢ ᱛᱟᱦᱮᱱᱟ, ᱦᱮᱸ? ᱩᱱᱟᱹᱜ ᱰᱷᱮᱨ ᱱᱚᱢᱵᱚᱨᱮᱢ ᱫᱚᱦᱚ ᱠᱟᱜᱼᱟ, ᱟᱢ ᱫᱚ ᱢᱟᱨᱟᱝ ᱧᱚᱜ ᱠᱚᱞᱮᱡᱽ ᱨᱮᱢ ᱯᱟᱲᱦᱟᱜᱼᱟ ᱥᱮ? ᱟᱨ ᱟᱵᱚᱣᱟᱜ ᱱᱚᱣᱟ ᱴᱟᱴᱚᱥ ᱥᱟᱞᱟᱜ ᱟᱢ ᱱᱚᱣᱟ ᱥᱩᱨ ᱠᱚᱞᱮᱡᱽ ᱠᱚ ᱱᱚᱝᱠᱟᱱᱟᱜ ᱢᱮᱱᱟᱜᱼᱟ? ᱦᱮᱸ? ᱟᱢ ᱫᱚ ᱟᱢ ᱰᱤᱵᱷᱟᱭᱤᱱ ᱠᱚᱞᱮᱡᱽ ᱨᱮᱜᱮ ᱮᱰᱢᱤᱥᱚᱱ ᱦᱩᱭᱩᱜᱼᱟ᱾ ᱟᱨ ᱟᱢ ᱞᱟᱹᱭᱟᱫ ᱢᱮ ᱫᱚᱧ ᱞᱩᱜᱽᱲᱤ ᱠᱚ ᱥᱟᱯᱷᱟᱭ ᱛᱟᱢ, ᱵᱮᱜᱽ ᱠᱚ ᱥᱟᱯᱷᱟᱭ ᱛᱟᱢ, ᱜᱟᱯᱟ ᱤᱫᱤ ᱦᱩᱭᱩᱜᱼᱟ, ᱟᱢ ᱢᱮᱥ ᱨᱮᱢ ᱛᱟᱦᱮᱱᱟ, ᱥᱚᱢᱚᱨ ᱠᱳᱨᱥ ᱮᱢ ᱠᱚᱨᱟᱣ ᱫᱚ᱾ ᱦᱳᱭ ᱫᱟ, ᱵᱟᱝᱟ ᱫᱚ ᱵᱟᱹᱧ ᱞᱟᱹᱭ ᱫᱚ᱾ ᱥᱩᱨ ᱠᱚᱨᱮ ᱫᱚ ᱵᱟᱝᱟ, ᱟᱢ ᱫᱚ ᱟᱲᱟ ᱥᱟᱺᱜᱤᱧ ᱜᱮ ᱵᱷᱮᱡᱟ ᱦᱩᱭᱩᱜᱼᱟ᱾ ᱫᱩ ᱞᱩᱜᱽᱲᱤ ᱞᱟᱯᱚ ᱠᱚ ᱪᱮᱫ ᱠᱚ ᱢᱮᱱᱟᱜ ᱛᱟᱢᱟ ᱥᱟᱯᱷᱟᱭ ᱛᱟᱢ᱾ ᱦᱳᱭ, ᱦᱳᱭ᱾ ᱟᱨ ᱥᱟᱭᱠᱮᱞ ᱠᱚ ᱵᱟᱭ ᱠᱟᱜ ᱢᱮ, ᱱᱚᱣᱟ ᱫᱚ ᱱᱟᱜ ᱫᱚ ᱚᱠᱚᱭ ᱫᱮᱡᱚᱜ ᱛᱮ? ᱦᱳᱭ, ᱵᱟᱭ ᱮ᱾ ᱭᱟ, ᱤᱧ ᱱᱩᱱᱟᱹᱜ ᱨᱟᱹᱥᱠᱟᱹ ᱛᱮᱦᱮᱧᱤᱧ ᱵᱩᱡᱷᱟᱹᱣᱮᱜᱼᱟ, ᱞᱟᱹᱭ ᱛᱮᱦᱚᱸ ᱵᱟᱹᱧ ᱞᱟᱹᱭ ᱪᱟᱵᱟ ᱫᱟᱲᱮᱭᱟᱜ ᱛᱤᱧᱟ, ᱩᱱᱟᱹᱜ ᱨᱟᱹᱥᱠᱟᱹᱧ ᱵᱩᱡᱷᱟᱹᱣᱮᱜᱼᱟ᱾ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱚᱠᱚᱭ ᱥᱟᱲᱟᱭ ᱤᱧᱟᱹᱜ ᱠᱷᱟᱛᱟ ᱫᱚ ᱧᱮᱞ ᱠᱮᱜᱼᱟ? ᱦᱳᱭ ᱡᱮ ᱦᱳ, ᱡᱟᱦᱟᱸᱭ ᱜᱮ ᱧᱮᱞ ᱟᱠᱟᱫ, ᱯᱩᱨᱟᱹᱭᱟ ᱯᱟᱥ ᱩᱛᱟᱹᱨ ᱠᱤᱫᱤᱧ ᱫᱚ, ᱟᱹᱰᱤ ᱨᱟᱹᱥᱠᱟᱹᱧ ᱵᱩᱡᱷᱟᱹᱣᱮᱜᱼᱟ᱾ ᱚᱱᱟᱛᱮ ᱴᱷᱤᱠ ᱠᱟᱛᱷᱟ ᱜᱮᱭᱟ ᱠᱚ ᱞᱟᱹᱭ ᱵᱟᱲᱟᱭᱟ, ᱟᱢ ᱡᱩᱫᱤ ᱫᱷᱚᱨᱢᱚᱢ ᱠᱟᱹᱢᱤ ᱠᱟᱜᱼᱟ ᱥᱮ, ᱚᱱᱟ ᱨᱮᱱᱟᱜ ᱠᱩᱲᱟᱹᱭ ᱫᱚ ᱢᱤᱫ ᱫᱤᱱ ᱵᱟ ᱢᱤᱫ ᱫᱤᱱ ᱫᱚ ᱱᱤᱦᱟᱹᱛᱤᱢ ᱧᱟᱢᱟ᱾ ᱟᱨ ᱤᱧ, ᱭᱟ, ᱤᱧ ᱦᱚᱸ ᱫᱷᱚᱨᱢᱚ ᱠᱟᱹᱢᱤ ᱨᱮᱫᱚ ᱵᱟᱹᱧ ᱠᱚᱢ ᱫᱚ᱾ ᱵᱟᱵᱟᱨᱮ, ᱛᱤᱱᱟᱹᱝ ᱫᱷᱚᱨᱢᱚᱧ ᱠᱟᱹᱢᱤ ᱟᱠᱟᱜᱼᱟ᱾ ᱜᱩᱰᱩᱧ ᱛᱟᱲᱟᱣᱮᱫ ᱠᱚ ᱛᱟᱦᱮᱸᱫ, ᱩᱱᱠᱩ ᱛᱟᱲᱟᱣ ᱥᱮᱴᱮᱨ ᱠᱟᱛᱮ ᱜᱚᱡ ᱵᱟᱹᱜᱤ ᱠᱟᱛᱮ ᱫᱟᱹᱲ ᱯᱩᱪᱩᱡ ᱦᱚᱪᱚ ᱞᱮᱫ ᱠᱚᱣᱟ᱾ ᱩᱱᱠᱩ ᱢᱟ ᱵᱟᱹᱧ ᱜᱚᱡ ᱞᱮᱫ ᱠᱚᱣᱟ, ᱟᱫᱚ ᱚᱠᱟᱨᱤᱧ ᱯᱟᱯᱚ ᱞᱮᱜᱼᱟ? ᱚᱱᱟ ᱢᱟᱧ ᱫᱷᱚᱨᱢᱚ ᱠᱮᱫ᱾ ᱴᱷᱤᱠ ᱚᱱᱠᱟ ᱜᱮ ᱟᱨᱦᱚᱸ ᱢᱤᱫᱴᱟᱝ ᱫᱷᱚᱨᱢᱚᱧ ᱠᱟᱹᱢᱤ ᱟᱠᱟᱜᱼᱟ᱾ ᱥᱩᱠᱨᱤ ᱢᱤᱫᱴᱟᱝ ᱨᱮᱸᱜᱮᱡ ᱛᱮ ᱠᱩᱸᱰᱨᱩᱥ ᱠᱩᱸᱰᱨᱩᱥᱚᱜ ᱠᱟᱱ ᱛᱟᱦᱮᱸᱫ, ᱩᱱᱤ ᱥᱟᱢᱱᱟᱧ ᱪᱟᱞᱟᱣᱮᱱ ᱛᱤᱧ, ᱩᱱᱤ ᱥᱟᱢᱱᱟᱝ ᱨᱤᱧ ᱤᱡ ᱠᱮᱜᱼᱟ᱾ ᱤᱱᱟᱹ ᱯᱚᱨᱮ ᱤᱧᱟᱜ ᱤᱡ ᱮ ᱡᱚᱢ ᱠᱮᱜᱼᱟ, ᱥᱩᱠᱨᱤᱭᱟᱜ ᱞᱟᱡ ᱵᱤᱭᱮᱱ ᱛᱟᱭᱟ᱾ ᱚᱱᱟ ᱦᱚᱸ ᱢᱤᱫᱴᱟᱝ ᱫᱷᱚᱨᱢᱚᱧ ᱠᱟᱹᱢᱤ ᱠᱮᱜᱼᱟ᱾ ᱤᱧ ᱫᱚ ᱚᱱᱠᱟ ᱜᱮ ᱦᱟᱡᱟᱨ ᱜᱚᱴᱟᱝ ᱟᱹᱰᱤ ᱜᱟᱱ ᱫᱷᱚᱨᱢᱚᱧ ᱠᱟᱹᱢᱤ ᱟᱠᱟᱜᱼᱟ᱾ ᱚᱱᱟ ᱨᱮᱭᱟᱜ ᱠᱩᱲᱟᱹᱭ ᱴᱷᱤᱠ ᱥᱚᱢᱚᱭ ᱨᱮ ᱪᱟᱸᱫᱚ ᱵᱚᱸᱜᱟᱭ ᱮᱢᱟᱫᱤᱧᱟ, ᱯᱚᱨᱤᱠᱠᱷᱟ ᱨᱮ ᱯᱟᱥ ᱠᱟᱹᱫᱤᱧᱟ᱾ ᱟᱹᱰᱤ ᱨᱟᱹᱥᱠᱟᱹᱧ ᱵᱩᱡᱷᱟᱹᱣᱮᱫ ᱫᱚ᱾ ᱟᱨ ᱟᱯᱮᱧ ᱞᱟᱹᱭᱟᱯᱮ ᱠᱟᱱᱟ, ᱡᱩᱫᱤ ᱟᱯᱮ ᱦᱚᱸ ᱢᱟᱲᱟᱝ ᱥᱮᱫ ᱨᱮ ᱮᱠᱡᱟᱢ ᱯᱮ ᱮᱢ ᱞᱟᱹᱜᱤᱫ, ᱛᱚᱵᱮ ᱠᱷᱟᱱ ᱫᱚ ᱱᱮᱛᱟᱨ ᱠᱷᱚᱱ ᱜᱮ ᱤᱧ ᱞᱮᱠᱟ ᱫᱷᱚᱨᱢᱚ ᱠᱟᱹᱢᱤ ᱯᱮ᱾ ᱤᱱᱟᱹ ᱠᱷᱟᱱ ᱫᱚ ᱪᱟᱸᱫᱚ ᱵᱚᱸᱜᱟ ᱴᱷᱤᱠ ᱥᱚᱢᱚᱭ ᱨᱮ ᱠᱚᱭᱚᱜ ᱟᱯᱮᱭᱟ ᱟᱨ ᱮᱠᱡᱟᱢ ᱨᱮ ᱯᱟᱥ ᱩᱛᱟᱹᱨ ᱯᱮᱭᱟᱭ᱾ ᱤᱧ ᱞᱮᱠᱟ᱾ ᱤᱭᱟᱹ ᱨᱩᱭ, ᱦᱮᱸ? ᱟᱢ ᱫᱚ ᱯᱟᱥ ᱠᱮᱜᱼᱟ ᱥᱮᱢ ᱯᱷᱮᱞ ᱮᱱᱟ? ᱯᱷᱮᱞ ᱮᱱᱟ ᱥᱮ ᱯᱟᱥ ᱮᱱᱟ? ᱭᱟ, ᱚᱱᱟ ᱯᱷᱮᱞ ᱫᱚ ᱪᱤᱠᱟᱹᱛᱮᱢ ᱞᱟᱹᱭ ᱫᱟᱲᱮᱭᱟᱜ ᱠᱟᱱᱟ? ᱚᱱᱟ ᱤᱧᱤᱧ ᱯᱷᱮᱞᱚᱜᱼᱟ ᱥᱮ ᱭᱟ? ᱭᱟ, ᱯᱷᱮᱞ ᱠᱚᱫᱚ ᱵᱟᱝᱟ, ᱤᱧ ᱫᱚ ᱯᱩᱨᱟᱹᱧ ᱯᱟᱥ ᱟᱠᱟᱱᱟ᱾ ᱯᱟᱥ ᱠᱮᱜᱼᱟ? ᱟᱫᱚ ᱵᱟᱠᱷᱟᱡ᱾ ᱭᱟ, ᱟᱢ ᱦᱚᱸᱢ ᱯᱟᱥ ᱠᱮᱜᱼᱟ, ᱤᱧ ᱢᱟ ᱪᱤᱱᱛᱟᱹ ᱜᱤᱧ ᱵᱩᱡᱷᱟᱹᱣ ᱠᱮᱜᱼᱟ᱾ ᱪᱤᱱᱛᱟᱹ ᱜᱮᱢ ᱵᱩᱡᱷᱟᱹᱣᱮᱜᱼᱟ? ᱟᱢ ᱩᱱᱟᱹᱜ ᱞᱟᱛᱟᱨ ᱨᱮ ᱢᱚᱱᱮ ᱠᱤᱫᱤᱧᱟ, ᱤᱧᱤᱧ ᱯᱷᱮᱞᱚᱜᱼᱟ? ᱭᱟ, ᱪᱤᱠᱟᱹᱛᱤᱧ ᱯᱷᱮᱞᱚᱜᱼᱟ? ᱤᱧᱟᱹᱜ ᱴᱮᱞᱮᱱᱴ ᱢᱮᱱᱟᱜ ᱛᱤᱧ ᱫᱚ᱾ ᱪᱮᱫ ᱤᱧ ᱴᱷᱮᱱ ᱫᱚ ᱴᱮᱞᱮᱱᱴ ᱠᱚᱢ ᱜᱮᱭᱟ? ᱵᱟᱝᱟ ᱭᱟ, ᱚᱱᱠᱟᱱ ᱠᱟᱛᱷᱟ ᱫᱚ ᱵᱟᱝᱟ᱾ ᱟᱫᱚ ᱛᱤᱱᱟᱹᱜ ᱭᱟᱢ ᱫᱚᱦᱚ ᱠᱮᱫ ᱛᱮ? ᱤᱧ ᱛᱤᱱᱟᱹᱜ ᱤᱧ ᱫᱚᱦᱚ ᱟᱠᱟᱫ? ᱦᱳᱭ᱾ ᱮ ᱵᱟᱵᱟ ᱨᱮ, ᱤᱧ ᱫᱚ ᱟᱹᱰᱤ ᱜᱟᱱᱤᱧ ᱫᱚᱦᱚ ᱟᱠᱟᱫ᱾ ᱛᱤᱱᱟᱹᱜ ᱢᱟᱥᱮ? ᱛᱤᱱᱟᱹᱜ? 198᱾ ᱚ, 198᱾ ᱟᱫᱚ ᱵᱟᱠᱷᱟᱡ᱾ ᱚ, ᱦᱳᱭ᱾ ᱟᱨ ᱟᱢ ᱫᱚ ᱛᱤᱱᱟᱹᱜ ᱮᱢ ᱫᱚᱦᱚ ᱟᱠᱟᱫᱼᱟ? ᱤᱧ? ᱦᱳᱭ᱾ ᱤᱧ ᱫᱚ 504᱾ ᱦᱳᱭ, ᱟᱫᱚ ᱟᱢ ᱫᱚ ᱢᱟᱲᱟᱝ ᱥᱮᱫ ᱨᱮᱢ ᱫᱩᱲᱩᱵ ᱛᱟᱦᱮᱸᱫ ᱥᱮ, ᱚᱱᱟ ᱠᱷᱟᱹᱛᱤᱨ ᱟᱢ ᱫᱚ ᱩᱱᱟᱹᱝ ᱮᱢ ᱫᱚᱦᱚ ᱠᱮᱜᱼᱟ᱾ ᱟᱫᱚ ᱤᱧ ᱫᱚ ᱛᱟᱭᱚᱢ ᱥᱮᱫ ᱨᱮᱧ ᱫᱩᱲᱩᱵ ᱛᱟᱦᱮᱸᱫ, ᱚᱱᱟᱛᱮ ᱤᱱᱟᱹᱝ ᱤᱧ ᱫᱚᱦᱚ ᱠᱮᱜᱼᱟ᱾ ᱦᱳᱭ, ᱟᱫᱚ ᱯᱟᱴᱷᱚ ᱦᱚᱸ ᱵᱟᱝ ᱦᱩᱭᱩᱜ ᱛᱟᱢ ᱛᱟᱦᱮᱸᱫ ᱫᱚ, ᱚᱱᱟ ᱠᱷᱟᱹᱛᱤᱨ ᱛᱮ ᱛᱟᱭᱚᱢ ᱨᱮᱜᱮᱢ ᱫᱩᱲᱩᱵ ᱠᱚᱜ ᱫᱚ᱾ ᱟᱹᱰᱤ ᱯᱷᱩᱞ ᱵᱮᱡᱚᱛᱤᱭᱟ ᱧᱟᱢᱮᱱ ᱫᱚ᱾ ᱪᱤ? ᱦᱳ, ᱦᱳ, ᱚᱱᱟ ᱠᱚᱫᱚ ᱡᱟᱦᱟᱸ ᱜᱚᱫ ᱟᱠᱟᱱ ᱜᱮ, ᱡᱮᱦᱮᱛᱩ ᱡᱟᱦᱟᱸ ᱞᱮᱠᱟ ᱛᱮᱜᱮᱧ ᱯᱟᱥ ᱟᱠᱟᱫ, ᱚᱱᱟ ᱜᱮ ᱢᱟᱨᱟᱝ ᱠᱟᱛᱷᱟ᱾ ᱤᱭᱟᱹ, ᱦᱳᱭ ᱭᱟ, ᱟᱫᱚ ᱜᱟᱯᱟ ᱠᱷᱚᱱ ᱫᱚ ᱱᱟᱦᱟᱜ ᱵᱟᱵᱚᱱ ᱜᱟᱛᱮ ᱫᱟᱲᱮᱭᱟᱜᱼᱟ, ᱵᱟᱲᱟᱭ ᱠᱮᱜᱼᱟᱢ᱾ ᱤᱧ ᱫᱚ ᱵᱟᱹᱧ ᱛᱟᱦᱮᱱᱟ ᱱᱟᱦᱟᱜ᱾ ᱵᱟᱢ ᱛᱟᱦᱮᱱᱟ? ᱵᱟᱝᱟ᱾ ᱮᱥᱟᱞ ᱜᱮ ᱢᱟ, ᱚᱠᱟᱛᱮ ᱟᱢ ᱫᱚᱢ ᱪᱟᱞᱟᱣ ᱜᱚᱫᱚᱜ ᱞᱟᱹᱜᱤᱫ? ᱤᱭᱟᱹ, ᱦᱳᱭ ᱭᱟ, ᱤᱧ ᱫᱚᱧ ᱪᱟᱞᱟᱜᱼᱟ ᱱᱟᱦᱟᱜ ᱥᱚᱢᱚᱨ ᱠᱳᱨᱥ ᱞᱟᱹᱜᱤᱫ ᱰᱤᱵᱷᱟᱭᱤᱱ ᱠᱚᱞᱮᱡᱽ᱾ ᱪᱮᱫ ᱮᱢ ᱞᱟᱹᱭ ᱠᱮᱜᱼᱟ ᱥᱟᱞ ᱜᱮ? ᱥᱚᱢᱚᱥᱛᱚ ᱯᱩᱨᱟᱹ ᱠᱮᱞᱟᱥ ᱮᱢ ᱪᱟᱞᱟᱜᱼᱟ? ᱤᱭᱟᱹ, ᱵᱟᱝᱟ, ᱥᱚᱢᱚᱨ ᱠᱳᱨᱥ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ, ᱢᱟᱱᱮ ᱴᱤᱭᱩᱥᱚᱱ᱾ ᱚ, ᱢᱟᱱᱮ ᱫᱚ ᱴᱤᱭᱩᱥᱚᱱ ᱯᱟᱲᱦᱟᱜ ᱮᱢ ᱪᱟᱞᱟᱜᱼᱟ? ᱦᱳᱭ, ᱦᱳᱭ᱾ ᱚᱱᱟᱢ ᱞᱟᱹᱭᱮᱜᱼᱟ ᱵᱟ? ᱟᱫᱚ ᱤᱝᱞᱤᱥ ᱛᱮ ᱥᱮ ᱪᱮᱫ ᱛᱮᱢ ᱞᱟᱹᱭ ᱠᱮᱜᱼᱟ, ᱚᱱᱟ ᱢᱟ ᱵᱟᱹᱧ ᱵᱩᱡᱷᱟᱹᱣ ᱫᱟᱲᱮᱭᱟᱜᱼᱟ᱾ ᱦᱳᱭ, ᱡᱟᱹᱦᱩ, ᱛᱚᱵᱮ ᱱᱟᱜ ᱢᱚᱱᱮ ᱟᱠᱟᱫ ᱪᱟᱞᱟᱜᱼᱟ? ᱦᱳᱭ, ᱤᱧ ᱫᱚ ᱰᱤᱵᱷᱟᱭᱤᱱ ᱠᱚᱞᱮᱡᱽ ᱨᱤᱧ ᱠᱚᱞᱮᱡᱟ ᱱᱟᱦᱟᱜ᱾ ᱟᱨ ᱟᱢ ᱫᱚ ᱭᱟ? ᱚᱠᱚᱭ? ᱤᱧ ᱵᱟ? ᱦᱳᱭ᱾ ᱛᱚᱵᱮ ᱠᱷᱟᱱ ᱫᱚ ᱤᱧ ᱦᱚᱸ ᱚᱸᱰᱮ ᱜᱤᱧ ᱠᱚᱞᱮᱡᱟ᱾ ᱭᱟ, ᱟᱢ ᱫᱚ ᱚᱸᱰᱮ ᱫᱚ ᱵᱟᱠᱚ ᱦᱟᱛᱟᱣ ᱢᱮᱭᱟ? ᱵᱟᱠᱚ ᱦᱟᱛᱟᱣᱤᱧᱟ? ᱪᱮᱫᱟᱜ ᱵᱟᱠᱚ ᱦᱟᱛᱟᱣᱤᱧᱟ? ᱟᱢ ᱫᱚᱠᱚ ᱦᱟᱛᱟᱣᱮᱫ ᱢᱮᱭᱟ? ᱭᱟ, ᱚᱸᱰᱮ ᱫᱚ ᱚᱠᱚᱭ ᱦᱟᱭ ᱯᱷᱟᱭ ᱛᱮᱠᱚ ᱯᱟᱥ ᱠᱟᱜᱼᱟ, ᱩᱱᱠᱩ ᱜᱤᱫᱽᱨᱟᱹ ᱜᱮᱠᱚ ᱫᱚᱦᱚ ᱠᱚᱣᱟ᱾ ᱤᱭᱟ, ᱤᱧ ᱦᱚᱸ ᱟᱫᱚᱧ ᱠᱚᱢ ᱜᱮᱛᱮ, ᱤᱧ ᱦᱚᱸ ᱭᱟ ᱦᱟᱭ ᱯᱷᱟᱭ ᱛᱮᱜᱤᱧ ᱯᱟᱥ ᱟᱠᱟᱱ ᱫᱚ᱾ ᱟᱢ ᱫᱚ ᱡᱚᱴ ᱨᱮᱢ ᱯᱟᱥ ᱟᱠᱟᱱ, ᱚᱸᱰᱮ ᱫᱚ ᱵᱟᱠᱚ ᱦᱟᱛᱟᱣ ᱢᱮᱭᱟ᱾ ᱵᱩᱡᱷᱟᱹᱣ ᱠᱮᱜᱼᱟᱢ? ᱚ, ᱵᱟᱠᱚ ᱦᱟᱛᱟᱣᱤᱧᱟ ᱤᱧ ᱫᱚ ᱚᱸᱰᱮ ᱫᱚ ᱵᱟ᱾ ᱦᱟᱹᱴ, ᱤᱧ ᱞᱟᱹᱭᱮᱫ ᱪᱮᱫ ᱪᱚ ᱤᱧ ᱦᱚᱸᱠᱚ ᱦᱟᱛᱟᱣᱤᱧᱟ᱾ ᱮᱭᱟ, ᱟᱢ ᱡᱩᱫᱤ ᱤᱧ ᱥᱟᱞᱟᱜ ᱯᱟᱲᱦᱟᱣ ᱥᱟᱱᱟᱭᱮᱫ ᱢᱮᱭᱟ, ᱱᱚᱰᱮ ᱯᱞᱟᱥ 2 ᱨᱮ ᱚᱱᱠᱟ ᱤᱧ ᱞᱮᱠᱟ ᱢᱟᱨᱠ ᱫᱚᱦᱚᱭ ᱢᱮ, ᱪᱮᱥᱴᱟᱭ ᱢᱮ, ᱤᱱᱟᱹ ᱠᱷᱟᱱ ᱚᱠᱟ ᱨᱮᱜᱮᱢ ᱤᱪᱪᱷᱟᱹᱭᱟ ᱚᱸᱰᱮ ᱜᱮᱢ ᱠᱚᱞᱮᱡᱽ ᱫᱟᱲᱮᱭᱟᱜᱼᱟ᱾ ᱚ ᱦᱚᱸ, ᱤᱱᱟᱹ ᱠᱷᱟᱱ ᱫᱚ ᱚᱸᱰᱮ ᱜᱤᱧ ᱠᱚᱞᱮᱡᱽ ᱫᱟᱲᱮᱭᱟᱜᱼᱟ ᱵᱟ? ᱦᱳᱭ, ᱟᱨ ᱤᱧ ᱥᱟᱞᱟᱜ ᱛᱮᱢ ᱯᱟᱲᱦᱟᱣ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱥᱟᱞᱜᱮ ᱛᱚᱵᱮ ᱤᱧ ᱦᱚᱸ ᱪᱮᱥᱴᱟᱭᱟᱹᱧ ᱚᱱᱠᱟ ᱟᱢ ᱞᱮᱠᱟ ᱢᱟᱨᱠ ᱫᱚᱦᱚ ᱞᱟᱹᱜᱤᱫ᱾ ᱤᱱᱟᱹ ᱯᱚᱨᱮ ᱚᱠᱟ ᱠᱚᱞᱮᱡᱽ ᱨᱮ ᱟᱢᱮᱢ ᱯᱟᱲᱦᱟᱜ ᱞᱟᱹᱜᱤᱫ, ᱚᱸᱰᱮ ᱤᱧᱤᱧ ᱯᱟᱲᱦᱟᱜᱼᱟ᱾ ᱦᱳᱭ, ᱴᱷᱤᱠ ᱜᱮᱭᱟ ᱛᱚᱵᱮ, ᱢᱟ ᱤᱱᱠᱟᱹ ᱜᱮ ᱦᱳᱭᱟ᱾ ᱦᱳᱭ, ᱦᱳᱭ, ᱢᱟ ᱛᱚᱵᱮ ᱥᱟᱞᱜᱮ, ᱚᱠᱟᱛᱮᱢ ᱪᱟᱞᱟᱜ ᱠᱟᱱᱟ ᱪᱟᱞᱟᱜ ᱢᱮ᱾ ᱦᱳᱭ, ᱴᱷᱤᱠ ᱜᱮᱭᱟ ᱛᱚᱵᱮ, ᱤᱭᱟᱹ, ᱤᱧ ᱫᱚ ᱴᱩᱞᱤ ᱴᱷᱮᱱᱤᱧ ᱪᱟᱞᱟᱜ ᱠᱟᱱ ᱛᱟᱦᱮᱸ ᱫᱚ, ᱱᱚᱣᱟ ᱠᱟᱛᱷᱟᱧ ᱞᱟᱹᱭ ᱦᱚᱴᱚ ᱟᱭᱟ ᱩᱱᱤ, ᱵᱩᱡᱷᱟᱹᱣ ᱠᱮᱫᱟᱢ? ᱚ ᱦᱚᱸ, ᱞᱟᱹᱭ ᱦᱚᱴᱚ ᱟᱭᱟᱢ ᱵᱟ, ᱴᱷᱤᱠ ᱜᱮᱭᱟ, ᱴᱷᱤᱠ ᱜᱮᱭᱟ, ᱫᱩ, ᱫᱩ, ᱞᱟᱹᱭ ᱦᱚᱴᱚ ᱟᱭ ᱢᱮ, ᱫᱩ᱾ ᱦᱳᱭ, ᱢᱟ ᱛᱚᱵᱮᱧ ᱪᱟᱞᱟᱜᱼᱟ᱾ ᱦᱳᱭ, ᱟᱨ ᱟᱢᱟᱜ ᱞᱟᱹᱭ ᱵᱟᱲᱟ ᱫᱚ ᱱᱤᱛᱚᱜ ᱫᱚ ᱜᱟᱱᱚᱜ ᱜᱮᱭᱟ, ᱟᱨ ᱤᱧᱟᱜ ᱥᱮᱬᱟ ᱫᱚ ᱵᱟᱝ ᱜᱟᱱᱚᱜᱼᱟ᱾ ᱚᱠᱟ ᱞᱟᱡᱟᱣ ᱛᱮᱭᱟᱜ ᱚᱠᱚᱭ ᱴᱷᱮᱱᱤᱧ ᱞᱟᱹᱭᱟ, 118 ᱞᱚᱵᱤᱧ ᱫᱚᱦᱚ ᱟᱠᱟᱫᱼᱟ᱾ ᱪᱤ, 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 ᱪᱤ᱾ ᱤᱧᱤᱧ ᱞᱟᱹᱭᱮᱫᱼᱟ ᱪᱮᱫ ᱪᱚ ᱱᱩᱭ ᱠᱷᱚᱱ ᱫᱚ ᱱᱟᱜ ᱰᱷᱮᱨ ᱜᱤᱧ ᱫᱚᱦᱚ ᱟᱠᱟᱫᱼᱟ᱾ ᱥᱟᱞᱟ, ᱤᱧ ᱢᱟᱲᱟᱝ ᱨᱤᱧ ᱵᱟᱰᱟᱭ ᱞᱮᱠᱷᱟᱱ ᱠᱚᱢ ᱢᱟᱨᱠ ᱫᱚᱦᱚ ᱠᱟᱛᱮ ᱫᱚ ᱱᱩᱱᱟᱹᱜ ᱞᱟᱡᱟᱣ ᱚᱯᱚᱢᱟᱱ ᱵᱩᱡᱷᱟᱹᱜᱼᱟ᱾ ᱛᱚᱵᱮ ᱠᱷᱟᱱ ᱫᱚᱭᱟ ᱤᱧ ᱦᱚᱸ ᱚᱞᱚᱜ ᱴᱟᱭᱤᱢ ᱨᱮᱫᱚ ᱠᱟᱹᱡ ᱤᱧ ᱪᱮᱥᱴᱟ ᱧᱚᱜ ᱠᱮᱭᱟ᱾ ᱪᱮᱥᱴᱟᱭ ᱠᱤᱭᱟᱹᱧ, ᱢᱮᱱᱠᱷᱟᱱ ᱯᱟᱞᱮᱫ ᱱᱩᱭ ᱥᱟᱞᱜᱮ ᱞᱮᱠᱟᱜᱮ 500 600 ᱫᱚᱧ ᱫᱚᱦᱚᱭ ᱠᱮᱭᱟ ᱭᱟ᱾ ᱢᱮᱱᱠᱷᱟᱱ ᱤᱧ ᱢᱟ ᱚᱞᱚᱜ ᱵᱮᱲᱟ ᱨᱮᱢᱟ ᱚᱱᱟ ᱢᱟ ᱵᱟᱹᱧ ᱪᱤᱱᱛᱟᱹ ᱞᱮᱫ᱾ ᱱᱤᱛᱤᱧ ᱪᱤᱱᱛᱟᱹᱭᱮᱫᱼᱟ, ᱫᱷᱟᱹᱭ ᱥᱟᱲᱟ, ᱟᱡ ᱠᱷᱚᱱ ᱠᱚᱢᱤᱧ ᱫᱚᱦᱚᱭ ᱠᱮᱭᱟ, ᱟᱫᱚ ᱪᱮᱫ ᱤᱧ ᱪᱤᱠᱟᱹ ᱫᱟᱲᱮᱭᱟᱜᱼᱟ ᱱᱤᱛᱚᱜ ᱫᱚ? ᱵᱟᱝᱟ, ᱤᱱᱠᱟᱹ ᱱᱤᱠᱟᱹ ᱛᱮᱫᱚ ᱦᱟᱨ ᱵᱟᱹᱧ ᱢᱟᱱᱟᱜᱼᱟ᱾ ᱦᱚ, ᱱᱤᱛᱚᱜ ᱜᱮᱥᱮ ᱱᱩᱭ ᱥᱟᱞᱜᱮ ᱠᱷᱚᱱ ᱠᱚᱢᱤᱧ ᱫᱚᱦᱚ ᱟᱠᱟᱫ᱾ ᱤᱧ ᱦᱚᱸ ᱯᱞᱟᱥ 2 ᱨᱮ ᱡᱳᱨ ᱫᱟᱹᱨᱭᱟᱹ ᱢᱚᱱᱮ ᱮᱢ ᱠᱟᱛᱮᱧ ᱚᱞ ᱯᱟᱲᱦᱟᱣᱟ᱾ ᱤᱱᱟᱹ ᱠᱷᱟᱱ ᱫᱚ ᱤᱧ ᱚᱠᱟ ᱨᱮᱜᱤᱧ ᱤᱪᱪᱷᱟᱹᱭᱟ, ᱚᱸᱰᱮ ᱜᱤᱧ ᱠᱚᱞᱮᱡᱟ᱾ ᱦᱟᱯᱮ ᱟᱫᱚ ᱱᱤᱛᱚᱜ ᱫᱚ ᱚᱲᱟᱜ ᱥᱮᱱᱤᱧ ᱪᱟᱞᱟᱣ ᱞᱮᱱ ᱜᱮ, ᱱᱚᱰᱮ ᱫᱚ ᱵᱟᱹᱧ ᱛᱤᱸᱜᱩᱱᱟ᱾ ᱟᱨᱦᱚᱸ ᱚᱠᱚᱭ ᱪᱚ ᱱᱟᱜ ᱠᱚ ᱠᱩᱞᱤᱭᱤᱧᱟ ᱤᱧᱟᱹᱜ ᱢᱟᱨᱠ ᱠᱚ, ᱞᱟᱡᱟᱣ ᱜᱤᱧ ᱞᱟᱹᱭ ᱟᱠᱚᱣᱟ ᱱᱟᱜ᱾ ᱦᱟᱯᱮ, ᱤᱧ ᱦᱚᱸ ᱱᱤᱛᱚᱜ ᱫᱚ ᱟᱫᱚ ᱚᱲᱟᱜ ᱥᱮᱱᱤᱧ ᱪᱟᱞᱟᱣ ᱞᱮᱱ ᱜᱮ, ᱠᱚᱞᱮᱡᱽ ᱞᱟᱹᱜᱤᱫ ᱵᱮᱵᱚᱥᱛᱟ ᱦᱩᱭᱩᱜᱼᱟ᱾ ᱮ ᱵᱟᱹᱵᱩ᱾ ᱦᱚᱸ, ᱦᱟᱲᱟᱢ ᱵᱟ, ᱞᱟᱹᱭ ᱛᱟᱞᱟᱝ ᱢᱮ᱾ ᱤᱭᱟᱹ, ᱥᱠᱩᱞ ᱠᱷᱚᱱ ᱢᱟᱥᱴᱟᱨ ᱠᱚ ᱵᱷᱮᱡᱟ ᱠᱟᱹᱫᱤᱧᱟ, ᱱᱚᱣᱟ ᱜᱮ ᱚᱱᱞᱟᱭᱤᱱ ᱫᱚᱠᱟᱱ? ᱦᱳᱭ, ᱦᱳᱭ, ᱱᱚᱣᱟ ᱜᱮ ᱚᱱᱞᱟᱭᱤᱱ ᱫᱚᱠᱟᱱ᱾ ᱚᱱᱞᱟᱭᱤᱱ ᱦᱩᱭᱩᱜ ᱠᱟᱱᱟ ᱟᱹᱰᱤ ᱜᱟᱱ᱾ ᱟᱪᱪᱷᱟ, ᱟᱹᱵᱤᱱ ᱫᱚ ᱪᱮᱫ ᱱᱟᱜ ᱵᱤᱱ ᱚᱱᱞᱟᱭᱤᱱ ᱞᱟᱹᱜᱤᱫ? ᱮ ᱵᱟᱹᱵᱩ, ᱤᱧ ᱦᱚᱸ ᱢᱮᱴᱨᱤᱠ ᱯᱚᱨᱤᱠᱠᱷᱟᱭ ᱮᱢ ᱟᱠᱟᱫᱼᱟ᱾ ᱚ ᱦᱚᱸ, ᱢᱮᱴᱨᱤᱠ ᱯᱚᱨᱤᱠᱠᱷᱟᱭ ᱮᱢ ᱟᱠᱟᱫᱼᱟ᱾ ᱦᱳᱭ᱾ ᱛᱚᱵᱮ? ᱟᱫᱚ ᱚᱱᱟᱜᱮ ᱡᱟᱹᱛᱤ ᱥᱟᱨᱴᱤᱯᱷᱤᱠᱮᱴ ᱟᱨ ᱚᱱᱟ ᱚᱱᱟ ᱚᱲᱟᱜ ᱥᱟᱨᱴᱤᱯᱷᱤᱠᱮᱴ ᱠᱚ ᱥᱮ ᱪᱮᱫ ᱠᱚ, ᱚᱱᱟ ᱠᱚ ᱚᱰᱚᱠ ᱠᱚ ᱞᱟᱹᱭ ᱟᱹᱫᱤᱧᱟ᱾ ᱚᱱᱛᱮ ᱢᱟᱥᱴᱟᱨ ᱠᱚ ᱢᱤᱛᱟᱹᱧ ᱠᱟᱱᱟ, ᱚᱸᱰᱮ ᱪᱟᱞᱟᱜ ᱢᱮ ᱦᱟᱸᱜ, ᱚᱰᱚᱠ ᱟᱢᱟ ᱠᱚ᱾ ᱚ ᱦᱚ, ᱦᱳᱭ, ᱦᱳᱭ, ᱠᱟᱥᱴ ᱟᱨ ᱨᱮᱥᱤᱰᱮᱱᱴ ᱩᱰᱩᱠ ᱠᱚ ᱞᱟᱹᱭ ᱠᱟᱜ ᱩᱱᱠᱩ ᱫᱚ᱾ ᱮ ᱵᱟᱹᱵᱩ, ᱚᱱᱟ ᱠᱚ ᱞᱟᱹᱜᱤᱫ ᱫᱚ ᱟᱫᱚ ᱪᱮᱫ ᱠᱚ ᱫᱚᱨᱠᱟᱨ? ᱪᱮᱫ ᱠᱚ ᱫᱚᱨᱠᱟᱨ ᱵᱟ? ᱦᱳᱭ, ᱪᱮᱫ ᱠᱚ ᱫᱚᱨᱠᱟᱨ? ᱟᱫᱷᱟᱨ ᱠᱟᱨᱰ ᱢᱮᱱᱟᱜ ᱛᱟᱵᱤᱱᱟ? ᱦᱚᱸ, ᱟᱫᱷᱟᱨ ᱠᱟᱨᱰ ᱫᱚ ᱢᱮᱱᱟᱜ ᱛᱟᱹᱞᱤᱧᱟ᱾ ᱦᱳᱭ, ᱟᱨ ᱤᱭᱟᱹ ᱵᱷᱳᱴᱟᱨ ᱠᱟᱨᱰ? ᱦᱚᱸ, ᱦᱚᱸ, ᱵᱷᱳᱴᱟᱨ ᱠᱟᱨᱰ ᱦᱚᱸ ᱢᱮᱱᱟᱜᱼᱟ᱾ ᱦᱳᱭ, ᱤᱱᱟᱹ ᱵᱟᱨᱭᱟ ᱞᱟᱜᱟᱜᱼᱟ ᱟᱨ ᱯᱟᱱᱰᱟ ᱞᱟᱜᱟᱜᱼᱟ ᱱᱟᱜ᱾ ᱚ ᱦᱚᱸ᱾ ᱦᱳᱭ᱾ ᱦᱳᱭ, ᱴᱷᱤᱠ ᱜᱮᱭᱟ ᱛᱚᱵᱮ ᱵᱟᱹᱵᱩ, ᱜᱟᱯᱟ ᱠᱚᱥᱮ ᱞᱤᱧ ᱦᱤᱡᱩᱜᱼᱟ ᱱᱟᱜ᱾ ᱚ, ᱜᱟᱯᱟ ᱠᱚᱥᱮ ᱵᱤᱱ ᱦᱤᱡᱩᱜᱼᱟ? ᱦᱳᱭ᱾ ᱦᱳᱭ, ᱴᱷᱤᱠ ᱜᱮᱭᱟ, ᱚᱱᱟ ᱠᱚ ᱡᱤᱱᱤᱥ ᱱᱟᱜ ᱟᱹᱜᱩᱭ ᱵᱤᱱ ᱱᱟᱜ, ᱟᱹᱵᱤᱱ ᱦᱟᱸᱜ ᱡᱩᱞ ᱠᱟᱜ ᱵᱤᱱ ᱚᱱᱟ ᱥᱟᱨᱴᱤᱯᱷᱤᱠᱮᱴ᱾ ᱦᱳᱭ, ᱛᱚᱵᱮ ᱠᱷᱟᱱ᱾ ᱦᱳᱭ, ᱴᱷᱤᱠ᱾ ᱭᱟ, ᱦᱳᱭ, ᱚᱱᱟ ᱢᱟ ᱴᱷᱤᱠ ᱜᱮᱢ ᱞᱟᱹᱭᱮᱫᱟ ᱡᱮ ᱯᱩᱭᱥᱟᱹᱧ ᱵᱷᱮᱡᱟ ᱟᱢᱟ, ᱢᱮᱱᱠᱷᱟᱱ ᱤᱧ ᱴᱷᱮᱱ ᱯᱩᱭᱥᱟᱹ ᱵᱟᱹᱱᱩᱜ ᱫᱚ, ᱪᱤᱠᱟᱹᱛᱤᱧ ᱵᱷᱮᱡᱟ ᱟᱢᱟ ᱢᱟᱥᱮ? ᱚ, ᱚᱱᱮ, ᱭᱟ, ᱟᱢ ᱢᱟ ᱵᱟᱝ ᱤᱧ ᱞᱟᱹᱭ ᱠᱟᱜ ᱢᱮ ᱨᱮᱜᱮ ᱦᱩᱰᱤᱧ ᱜᱤᱫᱽᱨᱟᱹ ᱞᱮᱠᱟᱢ ᱟᱹᱲᱤᱥᱚᱜ ᱫᱚ, ᱚᱱᱟ ᱠᱷᱟᱱ ᱜᱮ ᱤᱧ ᱦᱚᱸᱢ ᱟᱹᱲᱤᱥ ᱦᱚᱪᱚᱧᱟ, ᱵᱟᱲᱟᱭ ᱠᱮᱜ ᱟᱢ᱾ ᱟᱢ ᱫᱚ ᱠᱟᱛᱷᱟ ᱪᱮᱫᱟᱜ ᱵᱟᱢ ᱵᱩᱡᱷᱟᱹᱣᱮᱭᱟ? ᱡᱟᱦᱟᱱᱟᱜ ᱤᱧ ᱵᱟᱝᱟ ᱠᱟᱜ ᱢᱮ ᱨᱮᱜᱮ ᱜᱤᱫᱽᱨᱟᱹ ᱞᱮᱠᱟᱢ ᱡᱟᱹᱨᱤᱭᱟ᱾ ᱟᱞᱚ ᱥᱮᱢ ᱡᱟᱹᱨᱤᱭᱟ ᱚᱱᱠᱟ ᱫᱚ᱾ ᱦᱚ, ᱴᱷᱤᱠ ᱜᱮᱭᱟ, ᱟᱢ ᱡᱚᱠᱷᱚᱱ ᱩᱱᱟᱹᱜ ᱮᱢ ᱞᱟᱹᱭᱟᱹᱧ ᱠᱟᱱᱟ ᱯᱩᱭᱥᱟᱹ ᱛᱟᱢ ᱫᱚᱨᱠᱟᱨ ᱟᱨ ᱯᱩᱭᱥᱟᱹᱧ ᱵᱷᱮᱡᱟ ᱟᱢᱟ, ᱴᱷᱤᱠ ᱜᱮᱭᱟ, ᱤᱧ ᱯᱩᱭᱥᱟᱹᱧ ᱵᱷᱮᱡᱟ ᱟᱢᱟ᱾ ᱦᱳᱭ, ᱛᱤᱱᱟᱹᱜ ᱤᱧ ᱵᱷᱮᱡᱟ ᱟᱢ ᱛᱮ? ᱚ, 10,000᱾ ᱵᱟᱝᱟ, ᱫᱩᱦᱲᱟᱹ ᱞᱟᱹᱭ ᱢᱮᱥᱮ, ᱛᱤᱱᱟᱹᱜ ᱮᱢ ᱞᱟᱹᱭ ᱠᱮᱜᱼᱟ? 10,000? ᱭᱟ, ᱩᱱᱟᱹᱝ ᱯᱩᱭᱥᱟᱹ ᱫᱚᱭᱟᱢ ᱪᱤᱠᱟᱹᱭ ᱞᱟᱹᱜᱤᱫ? ᱚᱦᱚ, ᱚᱞᱚᱜ ᱟᱢ ᱵᱟ, ᱚᱱᱟ ᱠᱷᱟᱹᱛᱤᱨ ᱮᱢ ᱫᱚᱨᱠᱟᱨᱟᱜ ᱠᱟᱱᱟ ᱩᱱᱟᱹᱝ ᱯᱩᱭᱥᱟᱹ᱾ ᱚᱦᱚ, ᱴᱷᱤᱠ ᱜᱮᱭᱟ, ᱟᱢ ᱡᱚᱠᱷᱚᱱᱮᱢ ᱢᱚᱱᱮ ᱠᱮᱴᱮᱡ ᱟᱠᱟᱫ ᱟᱢ ᱚᱞ ᱯᱟᱲᱦᱟᱣ ᱟᱢ, ᱴᱷᱤᱠ ᱜᱮᱭᱟ, ᱯᱩᱭᱥᱟᱹ ᱛᱚᱵᱮᱧ ᱮᱢᱟᱢ ᱛᱟᱞᱟᱝᱟ, ᱵᱷᱚᱵᱤᱥᱥᱚᱛ ᱨᱮ ᱯᱟᱞᱮᱢ ᱪᱟᱹᱠᱨᱤᱭᱟ ᱱᱟᱦᱟᱜ, ᱮᱢ ᱨᱩᱣᱟᱹᱲ ᱠᱟᱜ ᱛᱤᱧᱟᱢ ᱱᱟᱦᱟᱜ ᱯᱟᱞᱮ ᱛᱟᱭᱚᱢ ᱵᱤᱫᱟᱹᱞ ᱵᱟᱥᱮ᱾ ᱦᱳᱭ, ᱦᱳᱭ᱾ ᱵᱟᱝ, ᱯᱩᱭᱥᱟᱹ ᱠᱚᱫᱚ ᱢᱮᱱᱟᱜ ᱜᱮᱭᱟ ᱤᱧ ᱴᱷᱮᱱ, ᱢᱮᱱᱟᱜ ᱜᱮᱭᱟ, ᱵᱷᱮᱡᱟ ᱟᱢᱟᱹᱧ ᱱᱟᱦᱟᱜ᱾ ᱦᱳ, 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 ᱴᱷᱤᱠ ᱜᱮᱭᱟ, ᱫᱷᱤᱱᱟᱹᱝ ᱛᱟᱨᱟᱥᱤᱧ ᱥᱩᱫᱷᱟᱹᱧ ᱵᱷᱮᱡᱟ ᱟᱢᱟ ᱱᱟᱦᱟᱜ᱾ ᱦᱚᱸ, ᱦᱚᱸ᱾ ᱵᱟᱵᱟ ᱨᱮ, ᱵᱟᱵᱟ ᱨᱮ, ᱟᱹᱰᱤ ᱡᱟᱞᱟ ᱠᱟᱛᱷᱟ ᱫᱚᱭᱟ᱾ ᱥᱟᱞᱟ ᱱᱚᱰᱮ ᱯᱚᱠᱮᱴ ᱨᱮ 1 ᱴᱟᱠᱟ ᱯᱩᱭᱥᱟᱹ ᱵᱟᱹᱱᱩᱜ ᱛᱤᱧᱟ᱾ ᱟᱨ ᱱᱟᱹᱭ ᱫᱩᱞᱟᱹᱲᱤᱭᱟᱹ ᱛᱤᱧᱤᱧ ᱢᱮᱛᱟ ᱫᱮᱭᱟ ᱡᱮ 10,000 ᱴᱟᱠᱟ ᱯᱩᱭᱥᱟᱹᱧ ᱵᱷᱮᱡᱟ ᱟᱭᱟ᱾ ᱚᱠᱟᱨᱮᱧ ᱧᱟᱢ ᱛᱮᱭᱟᱧ ᱵᱷᱮᱡᱟ ᱟᱭᱟ ᱩᱱᱟᱹᱝ ᱫᱚ? ᱵᱟᱝ ᱜᱟᱱᱚᱜ ᱜᱮᱭᱟ᱾ ᱠᱟᱛᱷᱟᱧ ᱮᱢ ᱦᱩᱭ ᱟᱫᱮᱭᱟ ᱡᱮ 10,000 ᱴᱟᱠᱟᱧ ᱮᱢᱟᱭᱟ᱾ ᱟᱨ ᱠᱟᱛᱷᱟ ᱯᱩᱨᱟᱹᱣ ᱛᱮᱜᱮ ᱦᱩᱭ ᱟᱹᱧᱟ᱾ ᱦᱟᱯᱮ, ᱪᱟᱞᱟᱣ ᱞᱮᱱ ᱜᱤᱧ, ᱧᱮᱞ ᱦᱩᱭᱩᱜᱼᱟ ᱪᱤᱠᱟᱹᱛᱮ 10,000 ᱯᱩᱭᱥᱟᱹᱧ ᱵᱷᱮᱡᱟ ᱟᱭᱟ᱾ ᱮ ᱦᱟᱲᱟᱢᱵᱟ, ᱟᱫᱷᱟᱨ ᱠᱟᱨᱰ ᱱᱚᱛᱮ ᱛᱟᱹᱵᱤᱱ᱾ ᱦᱮᱞᱳ᱾ ᱦᱳᱭ, ᱟᱨ ᱵᱷᱳᱴᱟᱨ ᱠᱟᱨᱰ᱾ ᱦᱳᱭ, ᱟᱨ ᱯᱟᱴᱟ ᱞᱤᱧ ᱞᱟᱹᱭᱟᱫ ᱵᱤᱱ ᱛᱟᱦᱮᱸ ᱫᱚ ᱟᱹᱜᱩ᱾ ᱦᱳᱭ, ᱦᱳᱭ, ᱟᱹᱜᱩ ᱠᱟᱜ ᱞᱤᱧ᱾ ᱦᱳᱭ, ᱚᱱᱟ ᱱᱚᱛᱮ, ᱚᱱᱟ ᱱᱚᱛᱮ, ᱚᱱᱟ ᱦᱚᱸ ᱞᱟᱜᱟᱜᱼᱟ᱾ ᱮ ᱦᱟᱲᱟᱢ ᱵᱟᱵᱟ, ᱟᱹᱞᱤᱧ ᱢᱟ ᱯᱟᱴᱟ ᱟᱹᱜᱩ ᱞᱤᱧ ᱞᱟᱹᱭᱟᱫ ᱵᱤᱱ ᱛᱟᱦᱮᱸ ᱫᱚ, ᱱᱚᱣᱟ ᱯᱟᱴᱟ ᱵᱤᱱ ᱟᱹᱜᱩ ᱟᱠᱟᱫ? ᱱᱚᱣᱟ ᱫᱚ ᱪᱮᱫ ᱯᱟᱴᱟ ᱵᱤᱱ ᱟᱹᱜᱩ ᱠᱮᱜᱼᱟ ᱢᱟᱥᱮ? ᱮ ᱵᱟᱹᱵᱩ, ᱱᱚᱣᱟ ᱫᱚ ᱦᱟᱹᱠᱩ ᱫᱟᱜ ᱯᱟᱴᱟ᱾ ᱦᱟᱹᱠᱩ ᱫᱟᱜ ᱯᱟᱴᱟ᱾ ᱦᱳᱭ, ᱦᱟᱲᱟᱢ ᱵᱟᱹᱞᱤᱧ ᱧᱮᱞ ᱴᱷᱤᱠᱟᱹᱭᱮᱫ ᱜᱮᱭᱟ, ᱦᱟᱹᱠᱩ ᱫᱟᱜ ᱯᱟᱴᱟ ᱜᱮ᱾ ᱢᱮᱱᱠᱷᱟᱱ ᱱᱚᱣᱟ ᱦᱟᱹᱠᱩ ᱫᱟᱜ ᱯᱟᱴᱟ ᱫᱚ ᱱᱚᱰᱮ ᱫᱚ ᱵᱟᱝ ᱞᱟᱜᱟᱜᱼᱟ᱾ ᱱᱚᱣᱟ ᱫᱚ ᱵᱟᱝ ᱞᱟᱜᱟᱜᱼᱟ? ᱮ ᱵᱟᱹᱵᱩ, ᱟᱫᱚ ᱚᱠᱟ ᱯᱟᱴᱟ ᱞᱟᱜᱟᱜᱼᱟ? ᱚᱠᱟ ᱯᱟᱴᱟ ᱞᱟᱜᱟᱜᱼᱟ? ᱮ ᱦᱟᱲᱟᱢ ᱵᱟ᱾ ᱚᱦᱚ, ᱚᱱᱮ ᱥᱤᱞᱯᱤᱧ ᱠᱚᱠᱚ ᱵᱮᱱᱟᱣ ᱫᱚ ᱚᱱᱟ ᱯᱟᱴᱟ᱾ ᱥᱤᱞᱯᱤᱧ ᱯᱟᱴᱟ, ᱦᱟᱹᱠᱩ ᱥᱟᱵ ᱯᱟᱴᱟ, ᱟᱢ ᱫᱚ ᱦᱟᱲᱟᱢ ᱵᱟ ᱪᱮᱫ ᱤᱧ ᱞᱟᱹᱭᱟᱢᱟ? ᱮ ᱦᱟᱲᱟᱢ ᱵᱟ, ᱱᱚᱣᱟ ᱯᱟᱴᱟ ᱡᱮ ᱱᱚᱰᱮᱢ ᱟᱹᱜᱩ ᱟᱠᱟᱫᱼᱟ, ᱱᱚᱰᱮ ᱫᱚ ᱪᱮᱫ ᱦᱟᱹᱠᱩ ᱱᱟᱜ ᱥᱟᱵ ᱦᱩᱭᱩᱜᱼᱟ ᱥᱮ? ᱵᱟ᱾ ᱮ ᱵᱟᱹᱵᱩ, ᱟᱫᱚ ᱟᱢ ᱜᱮᱢ ᱞᱟᱹᱭᱟᱹᱧ ᱠᱟᱱ ᱫᱚ ᱯᱟᱴᱟ ᱱᱟᱦᱟᱜ ᱟᱹᱜᱩ ᱛᱚᱨᱟᱭ ᱢᱮ᱾ ᱢᱟᱱᱮ ᱦᱟᱲᱟᱢ ᱵᱟ, ᱟᱹᱞᱤᱧ ᱫᱚ ᱱᱚᱣᱟ ᱯᱟᱴᱟ ᱟᱹᱜᱩ ᱫᱚ ᱵᱟᱹᱞᱤᱧ ᱞᱟᱹᱭ ᱟᱠᱟᱫ ᱵᱤᱱᱟ᱾ ᱟᱹᱞᱤᱧ ᱫᱚ ᱮᱴᱟᱜ ᱯᱟᱴᱟ ᱟᱹᱜᱩ ᱞᱤᱧ ᱞᱟᱹᱭᱟᱫ ᱵᱤᱱ ᱛᱟᱦᱮᱸᱫ᱾ ᱮᱴᱟᱜ ᱯᱟᱴᱟ ᱢᱟᱱᱮ ᱫᱚ ᱚᱲᱟᱜ ᱯᱟᱴᱟ᱾ ᱚᱲᱟᱜ ᱯᱟᱴᱟ? ᱦᱳᱭ᱾ ᱮ ᱵᱟᱹᱵᱩ, ᱚᱲᱟᱜ ᱨᱮ ᱚᱠᱟ ᱯᱟᱴᱟ ᱢᱮᱱᱟᱜᱼᱟ, ᱚᱱᱟ ᱫᱚ ᱥᱤᱞᱯᱤᱧ ᱟᱠᱟᱫ ᱞᱮ᱾ ᱟᱨᱚ ᱭᱟ ᱮᱴᱟᱜ ᱜᱮ ᱵᱩᱡᱷᱟᱹᱣ ᱠᱮᱫ ᱫᱚ᱾ ᱮ ᱦᱟᱲᱟᱢ ᱵᱟ, ᱢᱟᱱᱮ ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱪᱮᱫᱟᱜ? ᱢᱟᱥᱮ ᱪᱮᱫ ᱞᱮᱠᱟᱞᱤᱧ ᱞᱟᱹᱭ ᱵᱩᱡᱷᱟᱹᱣ ᱵᱤᱱᱟ? ᱚᱲᱟᱜ ᱯᱟᱴᱟ ᱢᱟᱱᱮ ᱚᱠᱟ ᱡᱟᱭᱜᱟ ᱢᱮᱱᱟᱜ ᱛᱟᱯᱮ ᱫᱚ? ᱦᱳᱭ, ᱦᱳᱭ᱾ ᱚᱱᱟ ᱡᱟᱭᱜᱟ ᱡᱮᱯᱮ ᱠᱷᱟᱛᱟ ᱯᱚᱛᱚᱨ ᱟᱠᱟᱫ ᱫᱚ᱾ ᱚ, ᱚᱲᱟᱜ ᱦᱚᱸ᱾ ᱡᱟᱭᱜᱟ ᱫᱚ, ᱚᱲᱟᱜ ᱵᱟᱯᱮ ᱠᱷᱟᱛᱟ ᱯᱚᱛᱚᱨ ᱟᱠᱟᱫ ᱚᱱᱟ ᱡᱟᱭᱜᱟ ᱨᱮ? ᱮ ᱵᱟᱹᱵᱩ, ᱦᱳᱭ, ᱦᱳᱭ, ᱚᱱᱟ ᱫᱚ᱾ ᱦᱳᱭ, ᱚᱱᱟ ᱠᱷᱟᱛᱟ ᱯᱚᱛᱚᱨ ᱜᱮ ᱱᱚᱰᱮ ᱫᱚ ᱫᱚᱨᱠᱟᱨᱚᱜᱼᱟ᱾ ᱚᱱᱟ ᱫᱚᱨᱠᱟᱨᱚᱜᱼᱟ? ᱦᱳᱭ, ᱚᱱᱟ ᱜᱮᱠᱚ ᱢᱮᱛᱟᱜ ᱠᱟᱱᱟ ᱯᱟᱴᱟ ᱫᱚ᱾ ᱟᱹᱵᱤᱱ ᱫᱚ ᱢᱟᱥᱮ ᱚᱱᱟ ᱦᱟᱹᱠᱩ ᱥᱟᱵ ᱯᱟᱴᱟ ᱵᱤᱱ ᱟᱹᱜᱩ ᱟᱠᱟᱫ, ᱱᱚᱣᱟ ᱫᱚ ᱵᱟᱝ ᱫᱚᱨᱠᱟᱨᱚᱜ ᱠᱟᱱᱟ? ᱱᱚᱣᱟ ᱫᱚ ᱵᱟᱭ ᱫᱚᱨᱠᱟᱨᱚᱜᱼᱟ᱾ ᱩᱦᱩ᱾ ᱮ ᱵᱟᱹᱵᱩ, ᱴᱷᱤᱠ ᱜᱮᱭᱟ, ᱛᱚᱵᱮ ᱚᱱᱟ ᱯᱟᱴᱟ ᱫᱚ ᱜᱟᱯᱟ ᱞᱤᱧ ᱟᱹᱜᱩᱭᱟ᱾ ᱜᱟᱯᱟ ᱵᱤᱱ ᱟᱹᱜᱩᱭᱟ? ᱦᱳᱭ, ᱦᱳᱭ, ᱱᱚᱣᱟ ᱟᱫᱷᱟᱨ ᱠᱟᱨᱰ ᱟᱨ ᱵᱷᱳᱴᱟᱨ ᱠᱟᱨᱰ ᱠᱚ ᱥᱟᱵ ᱛᱟᱹᱵᱤᱱ᱾ ᱟᱹᱵᱤᱱ ᱫᱚ ᱪᱮᱫ ᱦᱟᱲᱟᱢ ᱵᱟᱹᱧ ᱞᱟᱹᱭᱟ ᱵᱤᱱᱟ, ᱱᱚᱣᱟ ᱯᱟᱴᱟ ᱫᱚ ᱵᱟᱝ ᱫᱚᱨᱠᱟᱨᱚᱜᱼᱟ, ᱤᱫᱤ ᱛᱟᱹᱵᱤᱱ, ᱤᱫᱤ ᱛᱟᱹᱵᱤᱱ᱾ ᱱᱩᱠᱩ ᱫᱚᱠᱟᱱ ᱵᱟᱞᱟ ᱦᱚᱸ ᱯᱟᱴᱟ ᱟᱹᱜᱩ ᱠᱚ ᱞᱟᱹᱭᱟᱢ ᱛᱮ ᱟᱨᱦᱚᱸ ᱠᱚ ᱵᱟᱪᱷᱟᱣ ᱛᱟᱢᱟ ᱯᱟᱴᱟ᱾ ᱟᱹᱰᱤ ᱢᱩᱥᱠᱤᱞᱮᱢ ᱵᱩᱡᱷᱟᱹᱣᱟ ᱛᱚ, ᱦᱟᱲᱟᱢ ᱦᱚᱲ ᱮᱸᱜᱟᱛᱮ ᱟᱨᱦᱚᱸ ᱪᱮᱫ ᱯᱟᱴᱟᱧ ᱟᱹᱜᱩᱣᱟᱭᱟ, ᱦᱟᱯᱮ ᱟᱨᱦᱚᱸ ᱚᱲᱟᱜ ᱨᱮ ᱛᱤᱱᱟᱹᱜ ᱯᱟᱴᱟ ᱢᱮᱱᱟᱜ ᱛᱟᱞᱮ, ᱡᱚᱛᱚ ᱢᱤᱫ ᱫᱷᱟᱣ ᱨᱤᱧ ᱟᱹᱜᱩᱣᱟᱭᱟ, ᱤᱱᱟᱹᱠᱷᱟᱱ ᱚᱠᱟ ᱫᱚᱨᱠᱟᱨᱚᱜᱼᱟ ᱚᱱᱟ ᱜᱮ ᱞᱟᱜᱟᱣᱟᱭ᱾ ᱟᱪᱪᱷᱟ ᱜᱚᱢᱠᱮ, ᱦᱮᱸ᱾ ᱯᱩᱭᱥᱟᱹ ᱵᱤᱱ ᱵᱷᱮᱡᱟᱭᱮᱫ ᱜᱮ ᱫᱚ? ᱯᱩᱭᱥᱟᱹ, ᱦᱳᱭ, ᱦᱳᱭ, ᱯᱩᱭᱥᱟᱹ ᱦᱚᱸᱞᱤᱧ ᱵᱷᱮᱡᱟ ᱟᱠᱚ ᱠᱟᱱᱟ ᱟᱨ ᱩᱴᱷᱟᱹᱣ ᱦᱚᱸᱞᱤᱧ ᱩᱴᱷᱟᱹᱣ ᱟᱠᱚ ᱠᱟᱱᱟ᱾ ᱚ, ᱩᱴᱷᱟᱹᱣ ᱟᱠᱚ ᱠᱟᱱᱟ ᱵᱤᱱ ᱵᱟ? ᱦᱳᱭ, ᱩᱴᱷᱟᱹᱣ ᱦᱚᱸ ᱵᱷᱮᱡᱟ ᱦᱚᱸ᱾ ᱟᱪᱪᱷᱟ, 10,000 ᱞᱟᱹᱜᱤᱫ ᱫᱚ ᱛᱤᱱᱟᱹᱜ ᱯᱩᱭᱥᱟᱹ ᱞᱟᱜᱟᱜᱼᱟ? ᱚ, 10,000 ᱞᱟᱹᱜᱤᱫ ᱛᱤᱱᱟᱹᱜ ᱯᱩᱭᱥᱟᱹ ᱵᱟ? ᱦᱳᱭ, ᱦᱳᱭ᱾ 10,000 ᱞᱟᱹᱜᱤᱫ ᱫᱚ 200 ᱴᱟᱠᱟ᱾ 200 ᱴᱟᱠᱟ ᱞᱟᱜᱟᱜᱼᱟ? ᱦᱳᱭ᱾ ᱢᱟᱛᱨᱚ 200 ᱴᱟᱠᱟ? ᱦᱮᱸ ᱵᱚᱭᱦᱟ, ᱦᱳᱭ, 200 ᱴᱟᱠᱟ ᱜᱮ ᱞᱟᱜᱟᱜᱼᱟ, ᱡᱟᱹᱥᱛᱤ ᱫᱚ ᱵᱟᱝᱟ᱾ ᱚ, 200 ᱴᱟᱠᱟ ᱞᱟᱜᱟᱜᱼᱟ ᱵᱟ? ᱦᱳᱭ᱾ ᱴᱷᱤᱠ ᱜᱮᱭᱟ, ᱴᱷᱤᱠ ᱜᱮᱭᱟ ᱛᱚᱵᱮ᱾ ᱦᱟᱯᱮ, ᱦᱟᱯᱮ᱾ ᱢᱟᱥᱮ ᱛᱚᱵᱮ ᱜᱚᱢᱠᱮ, ᱱᱚᱣᱟ ᱱᱚᱢᱵᱚᱨ ᱨᱮ 10,000 ᱴᱟᱠᱟ ᱵᱷᱮᱡᱟ ᱟᱹᱞᱤᱧ ᱵᱤᱱ᱾ ᱚᱠᱟ, ᱱᱚᱜᱼᱚ ᱱᱚᱣᱟ ᱛᱚ? ᱦᱳᱭ, ᱦᱳᱭ, ᱚᱱᱟ ᱞᱟᱥᱴ ᱨᱮ 800᱾ ᱚ, 800 ᱵᱟ? ᱦᱳᱭ, ᱦᱳᱭ᱾ ᱚ, ᱦᱳᱭ᱾ ᱵᱟᱱᱩ ᱦᱟᱸᱥᱫᱟ ᱛᱚ? ᱦᱳᱭ, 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 ᱴᱷᱤᱠ, ᱴᱷᱤᱠ᱾ ᱚ᱾ ᱚᱱᱟ ᱨᱮᱜᱮ, ᱚᱱᱟ ᱨᱮᱜᱮ᱾ ᱚ, ᱴᱷᱤᱠ ᱜᱮᱭᱟ, ᱴᱷᱤᱠ ᱜᱮᱭᱟ᱾ ᱛᱤᱱᱟᱹᱜ ᱵᱤᱱ ᱞᱟᱹᱭ ᱠᱮᱜᱼᱟ? 10,000? ᱦᱳᱭ, 10,000᱾ ᱚ, ᱦᱚ᱾ ᱦᱚᱸ, ᱜᱚᱢᱠᱮ᱾ ᱪᱟᱞᱟᱣ ᱮᱱᱟ, ᱪᱟᱞᱟᱣ ᱮᱱᱟ᱾ ᱪᱟᱞᱟᱣ ᱠᱟᱱᱟ ᱛᱚ? ᱦᱚᱸ, ᱱᱚᱜᱼᱚᱭ, ᱱᱚᱜᱼᱚᱭ᱾ ᱴᱷᱤᱠ ᱜᱮᱭᱟ, ᱴᱷᱤᱠ ᱜᱮᱭᱟ᱾ ᱟᱨ ᱱᱚᱜᱼᱚᱭ ᱜᱚᱢᱠᱮ, 200 ᱴᱟᱠᱟ ᱯᱩᱭᱥᱟᱹ᱾ 200 ᱴᱟᱠᱟ ᱵᱟ? ᱴᱷᱤᱠ ᱜᱮᱭᱟ, ᱴᱷᱤᱠ ᱜᱮᱭᱟ, ᱢᱟ ᱛᱚᱵᱮ᱾ ᱮ, ᱵᱚᱭᱦᱟ, ᱦᱟᱯᱮ, ᱦᱟᱯᱮ, ᱦᱟᱯᱮ᱾ 200 ᱴᱟᱠᱟ? ᱢᱟ ᱵᱚᱭᱦᱟ, ᱟᱹᱵᱤᱱ ᱫᱚ ᱪᱮᱫ ᱞᱮᱠᱟᱱ ᱦᱚᱲ ᱠᱟᱱᱟ ᱵᱤᱱ ᱞᱟᱹᱭ ᱵᱤᱱ ᱥᱮ? ᱭᱟ, 200 ᱴᱟᱠᱟ ᱜᱮᱵᱤᱱ ᱮᱢ ᱦᱚᱴᱚ ᱠᱟᱜ ᱠᱟᱱ ᱫᱚ, ᱟᱨ 10,000 ᱫᱚ? ᱦᱮᱸᱛᱮ ᱜᱚᱢᱠᱮ, ᱢᱟᱲᱟᱝ ᱨᱮᱜᱮ ᱞᱟᱝ ᱨᱚᱯᱚᱲᱮᱱ ᱫᱚ, 10,000 ᱵᱷᱮᱡᱟ ᱞᱟᱹᱜᱤᱫ ᱫᱚ 200 ᱴᱟᱠᱟ ᱜᱮᱢ ᱦᱟᱛᱟᱣᱮᱜᱼᱟ᱾ ᱮ ᱜᱚᱢᱠᱮ, ᱦᱳᱭ, 10,000 ᱵᱷᱮᱡᱟ ᱞᱟᱹᱜᱤᱫ ᱫᱚ 200 ᱴᱟᱠᱟ ᱜᱮᱞᱤᱧ ᱦᱟᱛᱟᱣᱮᱜᱼᱟ᱾ ᱚᱱᱟ ᱠᱷᱟᱹᱛᱤᱨ ᱜᱮ 200 ᱴᱟᱠᱟ ᱞᱤᱧ ᱮᱢ ᱠᱟᱜ ᱵᱤᱱ᱾ 200 ᱴᱟᱠᱟ ᱵᱤᱱ ᱮᱢ ᱠᱟᱜ ᱞᱤᱧᱟ, ᱢᱟᱱᱮ ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱵᱚᱭᱦᱟ᱾ ᱚᱱᱮ ᱡᱮ 200, ᱢᱟᱱᱮ 10,000 ᱞᱤᱧ ᱵᱷᱮᱡᱟ ᱠᱮᱫ ᱫᱚ, ᱚᱱᱟ 10,000 ᱴᱟᱠᱟ ᱮᱢᱟ ᱞᱤᱧ ᱵᱤᱱ᱾ 10,000 ᱴᱟᱠᱟ ᱞᱤᱧ ᱮᱢᱟ ᱵᱤᱱᱟ᱾ ᱢᱟᱱᱮ ᱵᱟᱹᱵᱤᱱ ᱵᱩᱡᱷᱟᱹᱣ ᱞᱮᱜᱼᱟ᱾ ᱢᱟᱱᱮ ᱡᱟᱦᱟᱸᱭ ᱴᱷᱮᱱ 10,000 ᱞᱤᱧ ᱵᱷᱮᱡᱟ ᱠᱮᱜᱼᱟ, ᱚᱱᱟ ᱫᱚ ᱟᱹᱞᱤᱧᱟᱜ ᱮᱠᱟᱣᱩᱱᱴ ᱠᱷᱚᱱ ᱜᱮᱫ ᱟᱠᱟᱱᱟ᱾ ᱦᱳᱭ, ᱚᱱᱟ ᱠᱷᱟᱹᱛᱤᱨ ᱜᱮᱞᱤᱧ ᱵᱷᱮᱡᱟ ᱦᱚᱪᱚ ᱠᱮᱫ ᱵᱤᱱ᱾ ᱚᱱᱟ ᱠᱷᱟᱹᱛᱤᱨ ᱵᱤᱱ ᱵᱷᱮᱡᱟ ᱠᱚ ᱦᱚᱪᱚ ᱟᱠᱟᱫ ᱞᱤᱧᱟ ᱡᱮ, ᱦᱳᱭ, ᱟᱫᱚ ᱚᱱᱟ 10,000 ᱦᱚᱸ ᱮᱢᱟ ᱞᱤᱧ ᱵᱤᱱ, ᱟᱨ ᱱᱚᱣᱟ 200 ᱴᱟᱠᱟ ᱦᱚᱸᱞᱤᱧ ᱦᱟᱛᱟᱣᱟ᱾ ᱜᱚᱝᱠᱮ, ᱟᱹᱵᱤᱱ ᱫᱚ ᱠᱟᱛᱷᱟ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱢᱟᱥᱮ? ᱧᱮᱞ ᱵᱤᱱ, ᱟᱹᱞᱤᱧ ᱴᱷᱮᱱ ᱡᱩᱫᱤ 10,000 ᱴᱟᱠᱟ ᱛᱟᱦᱮᱸ ᱠᱚᱜᱼᱟ, ᱢᱮᱱᱠᱷᱟᱱ ᱫᱚ ᱟᱹᱵᱤᱱ ᱴᱷᱮᱱ ᱦᱮᱡ ᱠᱟᱛᱮ ᱫᱚ ᱟᱹᱵᱤᱱ ᱫᱚ ᱪᱮᱫᱟᱜ ᱞᱤᱧ ᱵᱷᱮᱡᱟ ᱦᱚᱪᱚ ᱠᱮᱵᱤᱱᱟ? ᱟᱹᱞᱤᱧ ᱜᱮᱛᱚ ᱞᱤᱧ ᱵᱷᱮᱡᱟ ᱠᱮᱭᱟ᱾ ᱟᱹᱞᱤᱧ ᱴᱷᱮᱱ ᱵᱟᱹᱱᱩᱜ ᱛᱮ ᱟᱹᱵᱤᱱ ᱴᱷᱮᱱ ᱞᱤᱧ ᱦᱮᱡ ᱮᱱᱟ᱾ ᱢᱟᱱᱮ ᱵᱟᱹᱵᱤᱱ ᱵᱩᱡᱷᱟᱹᱣ ᱫᱟᱲᱮᱭᱟᱜ ᱠᱟᱱ ᱫᱚ ᱵᱚᱭᱦᱟ, ᱟᱹᱞᱤᱧ ᱞᱤᱧ ᱵᱷᱮᱡᱟ ᱟᱠᱟᱫ ᱡᱮ ᱚᱱᱟ 10,000 ᱯᱩᱭᱥᱟᱹ ᱮᱢᱚᱜ ᱵᱤᱱ ᱟᱨ ᱱᱚᱣᱟ 200 ᱴᱟᱠᱟ ᱦᱚᱸᱞᱤᱧ ᱦᱟᱛᱟᱣᱟ᱾ ᱢᱟᱱᱮ 200 ᱴᱟᱠᱟ ᱫᱚ ᱱᱚᱣᱟ ᱠᱷᱟᱹᱛᱤᱨ ᱞᱤᱧ ᱦᱟᱛᱟᱣᱟ, ᱚᱱᱮ 10,000 ᱮᱠᱟᱣᱩᱱᱴ ᱠᱷᱚᱱ ᱜᱮᱫ ᱮᱱ ᱛᱟᱹᱞᱤᱧ ᱫᱚ, ᱚᱱᱟ ᱵᱟᱵᱚᱫ ᱛᱮ, ᱚᱱᱟ ᱪᱟᱨᱡᱽ ᱱᱚᱣᱟ 200 ᱴᱟᱠᱟ ᱫᱚᱞᱤᱧ ᱦᱟᱛᱟᱣᱟ᱾ ᱦᱳᱭ, ᱟᱫᱚ ᱦᱟᱛᱟᱣ ᱵᱤᱱ ᱥᱮ, ᱟᱫᱚ 10,000 ᱫᱚ ᱪᱮᱫᱟᱜ ᱵᱤᱱ ᱠᱚᱭᱮᱫ ᱞᱤᱧᱟ? ᱱᱚᱣᱟ 200 ᱜᱮ ᱦᱟᱛᱟᱣ ᱵᱤᱱ, ᱟᱹᱞᱤᱧ ᱫᱚ ᱪᱟᱞᱟᱣ ᱦᱚᱪᱚᱣᱟᱜ ᱞᱤᱧ ᱵᱤᱱ᱾ ᱦᱟᱯᱮ, ᱦᱟᱯᱮ, ᱚᱠᱟ ᱞᱤᱧ ᱪᱟᱞᱟᱣ ᱦᱚᱪᱚᱣᱟᱜ ᱵᱤᱱᱟ ᱞᱟᱹᱭ ᱵᱤᱱ ᱥᱮ? ᱟᱹᱞᱤᱧᱟᱜ ᱮᱠᱟᱣᱩᱱᱴ ᱠᱷᱚᱱ 10,000 ᱴᱟᱠᱟ ᱢᱟᱱᱮ ᱠᱚᱴᱟᱣ ᱟᱠᱟᱱᱟ, ᱟᱨ ᱤᱱᱠᱟᱹ ᱤᱱᱠᱟᱹ ᱛᱮᱞᱤᱧ ᱪᱟᱞᱟᱣ ᱦᱚᱪᱚᱣᱟᱜ ᱵᱤᱱᱟ? ᱵᱟᱝᱟ, ᱵᱟᱝ, ᱵᱟᱝ, ᱟᱹᱵᱤᱱ 10,000 ᱢᱟᱲᱟᱝ ᱱᱚᱰᱮ ᱫᱚᱦᱚ ᱦᱚᱴᱚ ᱠᱟᱜ ᱵᱤᱱ, ᱛᱟᱨᱯᱚᱨᱮ ᱪᱟᱞᱟᱜ ᱟᱹᱵᱤᱱ, ᱟᱨ ᱵᱟᱝᱠᱷᱟᱱ ᱵᱟᱹᱵᱤᱱ ᱪᱟᱞᱟᱣ ᱫᱟᱲᱮᱭᱟᱜᱼᱟ᱾ ᱮ ᱜᱚᱝᱠᱮ, ᱠᱟᱛᱷᱟ ᱪᱮᱫᱟᱜ ᱵᱟᱹᱵᱤᱱ ᱵᱩᱡᱷᱟᱹᱣᱮᱫᱼᱟ? ᱵᱟᱹᱱᱩᱜ ᱠᱷᱟᱹᱛᱤᱨ ᱟᱹᱵᱤᱱ ᱯᱟᱨᱟ ᱞᱤᱧ ᱵᱷᱮᱡᱟ ᱦᱚᱪᱚ ᱠᱮᱫ ᱵᱤᱱᱟ᱾ ᱢᱟᱥᱮ ᱵᱚᱭᱦᱟ᱾ ᱟᱹᱞᱤᱧ ᱴᱷᱮᱱ ᱫᱚ ᱢᱟᱛᱨᱚ 300 ᱴᱟᱠᱟ ᱜᱮ ᱛᱟᱦᱮᱸ, 300 ᱠᱷᱚᱱ 200 ᱢᱟᱞᱤᱧ ᱮᱢᱟᱫ ᱵᱤᱱᱟ, ᱟᱨ 100 ᱴᱟᱠᱟ ᱜᱮ ᱢᱮᱱᱟᱜᱼᱟ᱾ ᱵᱟᱝᱟ, ᱵᱟᱝᱟ, 100 ᱴᱟᱠᱟ ᱢᱮᱱᱟᱜ ᱨᱮᱦᱚᱸ, ᱢᱟᱱᱮ ᱟᱹᱵᱤᱱ ᱫᱚ ᱟᱞᱚᱵᱤᱱ ᱪᱟᱞᱟᱜᱼᱟ ᱚᱱᱠᱟ ᱱᱚᱝᱠᱟ ᱛᱮᱫᱚ, ᱢᱟᱱᱮ 10,000 ᱴᱟᱠᱟ ᱫᱚᱦᱚ ᱦᱚᱴᱚ ᱫᱚᱨᱠᱟᱨ ᱜᱮ, ᱟᱨ ᱵᱟᱝᱠᱷᱟᱱ ᱟᱹᱞᱤᱧ ᱞᱤᱧ ᱦᱚᱭᱨᱟᱱᱚᱜ ᱫᱚ, 10,000 ᱴᱟᱠᱟ ᱚᱠᱟ ᱨᱮᱞᱤᱧ ᱧᱟᱢᱟ? ᱦᱮᱸ, ᱟᱹᱞᱤᱧᱟᱜ ᱮᱠᱟᱣᱩᱱᱴ ᱠᱷᱚᱱ ᱜᱮᱫ ᱟᱠᱟᱱᱟ, ᱟᱹᱵᱤᱱ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱢᱟᱱᱮ ᱟᱹᱵᱤᱱ, ᱢᱟᱱᱮ ᱠᱟᱛᱷᱟ ᱵᱩᱡᱷᱟᱹᱣ ᱵᱤᱱ, ᱟᱹᱞᱤᱧᱟᱜ ᱮᱠᱟᱣᱩᱱᱴ ᱠᱷᱚᱱ 10,000 ᱛᱮ ᱜᱮᱫ ᱟᱠᱟᱱᱟ, ᱚᱱᱟ ᱯᱩᱭᱥᱟᱹ ᱮᱢᱟᱞᱤᱧ ᱵᱤᱱ᱾ ᱟᱨ ᱵᱟᱝᱠᱷᱟᱱ ᱚᱠᱚᱭ ᱴᱷᱮᱱ ᱵᱷᱮᱡᱟ ᱦᱚᱪᱚ ᱠᱟᱜ ᱞᱤᱧᱟ, ᱩᱱᱤ ᱜᱮ ᱞᱟᱹᱭ ᱛᱮ ᱵᱷᱮᱡᱟ ᱨᱩᱣᱟᱹᱲ ᱠᱟᱜ ᱢᱟ᱾ ᱵᱷᱮᱡᱟ ᱨᱩᱣᱟᱹᱲ ᱦᱚᱪᱚᱭᱮ᱾ ᱜᱚᱝᱠᱮ, ᱠᱟᱛᱷᱟ ᱵᱟᱵᱤᱱ ᱵᱩᱡᱷᱟᱹᱣᱮᱫᱼᱟ᱾ ᱚᱠᱚᱭ ᱴᱷᱮᱱ ᱫᱚ ᱚᱱᱟ ᱯᱩᱭᱥᱟᱹ ᱵᱤᱱ ᱵᱷᱮᱡᱟ ᱟᱠᱟᱫ ᱫᱚ, ᱦᱚᱸ᱾ ᱩᱱᱤ ᱢᱟᱥᱮ ᱪᱤᱠᱟᱹ ᱛᱮᱞᱤᱧ ᱯᱷᱳᱱᱟᱭᱟ? ᱟᱹᱞᱤᱧᱟᱜ ᱯᱷᱳᱱ ᱨᱮᱢᱟ ᱨᱤᱪᱟᱨᱡᱽ ᱜᱮ ᱵᱟᱹᱱᱩᱜ᱾ ᱥᱟᱞᱟ ᱱᱩᱭ ᱵᱟᱨᱚ ᱵᱤᱫᱷᱩᱣᱟᱹ, ᱨᱤᱪᱟᱨᱡᱽ ᱵᱟᱹᱱᱩᱜ ᱛᱟᱢᱟ, ᱵᱟᱢ ᱨᱤᱪᱟᱨᱡᱽ ᱫᱟᱲᱮᱭᱟᱜ ᱠᱟᱱᱟ, ᱟᱨ ᱩᱱᱤ 10,000 ᱯᱩᱭᱥᱟᱹ ᱫᱚ ᱦᱟᱹᱱᱤ ᱯᱟᱱ ᱦᱟᱲᱟᱢ ᱵᱷᱮᱡᱟ ᱦᱚᱪᱚ ᱠᱟᱫᱤᱧᱟ᱾ ᱦᱳᱭ, ᱟᱫᱚ ᱵᱷᱮᱡᱟ ᱟᱫᱮᱭᱟ᱾ ᱴᱷᱤᱠ ᱜᱮᱭᱟ, ᱴᱷᱤᱠ ᱜᱮᱭᱟ, ᱪᱟᱞᱟᱜ ᱠᱟᱱᱟ ᱜᱚᱝᱠᱮ᱾ ᱦᱟᱯᱮ, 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 ᱦᱟᱯᱮ᱾ ᱢᱟᱭᱟ, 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 ᱢᱟᱭᱟ᱾ ᱱᱩᱭ ᱟᱹᱰᱤ ᱢᱩᱥᱠᱤᱞ ᱦᱚᱲ ᱜᱮ᱾ ᱮ ᱵᱚᱭᱦᱟ, ᱢᱟᱥᱮ ᱨᱤᱪᱟᱨᱡᱽ ᱪᱟᱵᱟ ᱟᱠᱟᱱ ᱛᱟᱵᱤᱱᱟ ᱵᱟ? ᱦᱳᱭ, ᱦᱳᱭ, ᱨᱤᱪᱟᱨᱡᱽ ᱪᱟᱵᱟ ᱟᱠᱟᱱᱟ᱾ ᱨᱤᱪᱟᱨᱡᱽ ᱟᱜ ᱵᱤᱱ ᱫᱚ 200 ᱛᱮᱜᱮ᱾ ᱨᱤᱪᱟᱨᱡᱽ ᱟᱜ ᱞᱤᱧ 200 ᱛᱮᱜᱮ᱾ ᱦᱚᱸ, ᱴᱷᱤᱠ ᱜᱮᱭᱟ ᱛᱚ ᱵᱚᱭᱦᱟ, ᱱᱚᱣᱟ ᱯᱷᱳᱱ ᱫᱚ ᱟᱹᱞᱤᱧ ᱴᱷᱮᱱ ᱛᱟᱦᱮᱸᱭᱮᱱᱟ᱾ 10,000 ᱴᱟᱠᱟ ᱛᱤᱨᱮ ᱵᱤᱱ ᱟᱹᱜᱩ ᱦᱚᱴᱚ ᱠᱟᱜᱼᱟ ᱱᱚᱰᱮ, ᱤᱱᱟᱹ ᱯᱚᱨᱮ ᱱᱚᱣᱟ ᱯᱷᱳᱱ ᱫᱚᱵᱤᱱ ᱤᱫᱤᱭᱟ᱾ ᱟᱨ ᱵᱟᱝᱠᱷᱟᱱ ᱫᱚ ᱵᱟᱹᱵᱤᱱ ᱤᱫᱤᱭᱟ, ᱵᱩᱡᱷᱟᱹᱣ ᱠᱮᱜᱼᱟᱢ? 10,000 ᱴᱟᱠᱟ ᱞᱤᱧ ᱵᱷᱮᱡᱟ ᱦᱚᱪᱚ ᱠᱮᱫ ᱞᱤᱧᱟ ᱵᱤᱱ, ᱟᱨ 10,000 ᱯᱩᱭᱥᱟᱹ ᱫᱚ ᱵᱟᱹᱵᱤᱱ ᱮᱢᱟᱜ ᱠᱟᱱᱟ᱾ ᱠᱷᱟᱹᱞᱤ 200 ᱴᱟᱠᱟ ᱮᱢ ᱛᱮᱜᱮ ᱦᱩᱭ ᱜᱚᱫᱚᱜᱼᱟ ᱥᱮ ᱵᱟᱝ? ᱚᱱᱠᱟ ᱫᱚ ᱵᱟᱝ ᱦᱩᱭᱩᱜᱼᱟ᱾ ᱟᱹᱵᱤᱱ ᱪᱟᱞᱟᱜ ᱵᱤᱱ ᱛᱚ, ᱱᱚᱣᱟ ᱯᱷᱳᱱ ᱛᱤᱨᱮ 10,000 ᱴᱟᱠᱟ ᱵᱤᱱ ᱟᱹᱜᱩᱭᱟ, ᱮᱸᱰᱮᱠᱷᱟᱱ ᱱᱚᱣᱟ ᱯᱷᱳᱱ ᱵᱤᱱ ᱤᱫᱤᱭᱟ᱾ ᱟᱨ ᱵᱟᱝᱠᱷᱟᱱ ᱵᱟᱹᱵᱤᱱ ᱤᱫᱤ ᱫᱟᱲᱮᱭᱟᱜᱼᱟ, ᱵᱩᱡᱷᱟᱹᱣ ᱠᱮᱜᱼᱟ ᱵᱤᱱ? ᱟᱹᱰᱤ ᱪᱮᱫᱟᱜ ᱵᱟᱹᱞᱤᱧ ᱤᱫᱤ ᱫᱟᱲᱮᱭᱟᱜᱼᱟ? ᱜᱚᱝᱠᱮ, ᱯᱷᱳᱱ ᱫᱚ ᱮᱢ ᱠᱟᱜ ᱛᱟᱹᱞᱤᱧ ᱵᱤᱱ ᱥᱮ᱾ ᱪᱟᱞᱟᱜ ᱢᱮ᱾ 10,000 ᱯᱩᱭᱥᱟᱹ ᱟᱹᱜᱩᱭ ᱢᱮ, ᱤᱧᱟᱹᱜ ᱮᱠᱟᱣᱩᱱᱴ ᱠᱷᱚᱱ ᱥᱚᱨᱟᱧ ᱵᱷᱮᱡᱟ ᱟᱠᱟᱫᱮᱭᱟ ᱦᱟᱹᱱᱤ᱾ ᱟᱨ ᱯᱷᱳᱱᱮᱢ ᱤᱫᱤ ᱞᱟᱹᱜᱤᱫ ᱵᱟ? ᱯᱷᱳᱱ ᱤᱫᱤ ᱯᱷᱤᱫᱤ ᱵᱟᱝ ᱦᱩᱭᱩᱜᱼᱟ᱾ ᱟᱢ ᱡᱩᱫᱤ ᱯᱷᱳᱱ ᱵᱟᱢ ᱟᱹᱜᱩᱭ ᱛᱟᱢᱟ ᱵᱟᱠᱷᱟᱱ, ᱛᱚᱵᱮ ᱱᱚᱣᱟ ᱯᱷᱳᱱ ᱤᱧ ᱟᱹᱠᱷᱨᱤᱧᱟ, ᱟᱹᱠᱷᱨᱤᱧ ᱠᱟᱛᱮ ᱚᱱᱟ ᱯᱩᱭᱥᱟᱹ ᱫᱚ ᱤᱧ ᱦᱟᱛᱟᱣ ᱡᱚᱝᱟ, ᱵᱩᱡᱷᱟᱹᱣ ᱠᱮᱫᱟᱢ? ᱦᱚᱲᱟᱜ ᱟᱹᱰᱤ ᱢᱮᱱᱴᱟᱞ ᱦᱚᱲ ᱜᱮ ᱟᱢᱟᱭᱟ᱾ 10,000 ᱴᱟᱠᱟ ᱯᱩᱭᱥᱟᱹ ᱵᱷᱮᱡᱟ ᱦᱚᱪᱚ ᱠᱤᱫᱤᱧᱟ, ᱟᱨ 10,000 ᱫᱚ ᱵᱟᱝ ᱤᱢᱟᱹᱧ ᱠᱟᱱ ᱛᱟᱦᱮᱱᱟ, 200 ᱴᱟᱠᱟ ᱛᱮ ᱵᱷᱩᱞᱟᱹᱣ ᱜᱚᱫᱤᱧ ᱠᱟᱱᱟ ᱵᱟᱝ᱾ ᱚᱱᱠᱟ ᱫᱚ ᱵᱟᱝ ᱦᱩᱭᱩᱜᱼᱟ᱾ ᱯᱩᱭᱥᱟᱹ ᱢᱟᱲᱟᱝ ᱟᱹᱜᱩ ᱦᱚᱴᱚ ᱠᱟᱜ ᱢᱮ, ᱛᱟᱨᱯᱚᱨ ᱯᱷᱳᱱᱮᱢ ᱤᱫᱤᱭᱟ, ᱵᱩᱡᱷᱟᱹᱣ ᱠᱮᱫᱟᱢ? ᱪᱟᱞᱟᱜ ᱢᱮ᱾ ᱟᱹᱰᱤ ᱵᱟᱜᱚ ᱚᱱᱞᱟᱭᱤᱱ ᱫᱚᱠᱟᱱ ᱵᱟᱞᱟ ᱫᱮᱭᱟ ᱱᱩᱭ ᱢᱟ᱾ ᱥᱟᱞᱟ ᱞᱟᱹᱭᱟᱫᱤᱧᱟᱭ ᱡᱮ 10,000 ᱯᱩᱭᱥᱟᱹ ᱵᱷᱮᱡᱟ ᱞᱟᱹᱜᱤᱫ ᱫᱚ 200 ᱴᱟᱠᱟ ᱜᱮ ᱞᱟᱜᱟᱜᱼᱟ᱾ ᱤᱱᱟᱹ ᱯᱚᱨᱮ 200 ᱴᱟᱠᱟᱧ ᱮᱢᱟ ᱫᱮᱭᱟ, 10,000 ᱯᱩᱭᱥᱟᱹ ᱵᱷᱮᱡᱟ ᱠᱮᱜᱼᱟ᱾ ᱛᱟᱭᱚᱢ ᱛᱮ ᱞᱟᱹᱭᱟᱹᱧ ᱠᱟᱱᱟᱭ, 200 ᱦᱚᱸ ᱮᱢᱟᱹᱧ ᱢᱮ ᱟᱨ 10,000 ᱦᱚᱸ ᱮᱢᱟᱹᱧ ᱢᱮ᱾ ᱭᱟ, ᱚᱱᱠᱟ ᱫᱚ ᱪᱤᱠᱟᱹᱛᱮ ᱦᱩᱭᱩᱜᱼᱟ ᱢᱟᱥᱮ? ᱢᱤᱫᱴᱟᱝ ᱠᱚᱱᱯᱷᱟᱨᱢ ᱨᱚᱯᱚᱲ ᱜᱮ ᱥᱟᱞᱟ ᱵᱟᱹᱱᱩᱜ ᱛᱟᱭᱟ, ᱫᱚᱠᱟᱱ ᱟᱠᱟᱫ ᱟᱭ, ᱞᱟᱡᱟᱣ ᱥᱚᱨᱚᱢ ᱦᱚᱸ ᱵᱟᱹᱱᱩᱜ ᱛᱟᱭᱟ ᱥᱟᱞᱟ᱾ ᱚᱱᱠᱟ ᱡᱩᱫᱤ ᱯᱩᱭᱥᱟᱹ ᱛᱟᱦᱮᱸ ᱠᱟᱱ ᱠᱷᱟᱱ ᱤᱧ ᱜᱮᱛᱚᱧ ᱵᱷᱮᱡᱟᱭ ᱠᱮᱭᱟ ᱭᱟ᱾ ᱟᱹᱰᱤ ᱠᱟᱭᱫᱟ ᱠᱤᱫᱤᱧ ᱫᱚ, ᱦᱟᱱᱮ ᱯᱷᱳᱱᱮ ᱫᱚᱦᱚ ᱠᱮᱫ ᱛᱤᱧᱟ᱾ ᱫᱟᱹᱭ ᱥᱟᱞᱟ ᱞᱟᱹᱭᱟᱫᱤᱧᱟ ᱡᱮ ᱛᱤᱱ ᱵᱷᱳᱨ 10,000 ᱯᱩᱭᱥᱟᱹ ᱵᱟᱹᱧ ᱮᱢᱟᱭᱟ, ᱩᱱ ᱵᱷᱳᱨ ᱯᱷᱳᱱ ᱵᱟᱭ ᱮᱢᱟᱹᱧᱟ᱾ ᱪᱮᱫ ᱤᱧ ᱪᱤᱠᱟᱹᱭᱟ? ᱯᱷᱳᱱ ᱢᱟ ᱵᱟᱭ ᱮᱢᱚᱜᱼᱟ, ᱞᱟᱹᱭ ᱩᱛᱟᱹᱨ ᱠᱮᱜᱼᱟ᱾ ᱵᱟᱭ ᱜᱟᱱᱚᱜᱼᱟ, ᱦᱩᱲᱩ ᱛᱟᱹᱱᱤᱧ ᱟᱹᱠᱷᱨᱤᱧ ᱛᱮ ᱚᱱᱟ 10,000 ᱯᱩᱭᱥᱟᱹᱧ ᱮᱢ ᱠᱟᱛᱟᱭᱟ᱾